ᱟᱫᱚ ᱵᱟᱹᱦᱩ ᱠᱚᱢᱟ ᱵᱟᱹᱧ ᱟᱹᱜᱩ ᱫᱟᱲᱮᱭᱟᱠᱚ ᱠᱟᱱᱟ, ᱱᱚᱜᱼᱚ ᱱᱚᱝᱠᱟ ᱵᱩᱰᱷᱤ ᱡᱚᱱᱚᱢ ᱨᱮᱦᱚᱸ ᱮᱠᱞᱟ ᱜᱤᱧ ᱠᱟᱹᱢᱤ ᱦᱚᱪᱚᱭᱮᱫ ᱢᱮᱭᱟ᱾ ᱵᱟᱹᱦᱩ ᱠᱚ᱾ ᱚᱱᱟ ᱠᱟᱛᱷᱟ ᱜᱮ ᱫᱟᱫᱟᱧ ᱢᱮᱱᱟ, ᱫᱷᱟᱹᱨᱛᱤ ᱛᱚᱯᱟᱜ ᱜᱚᱫᱚᱜ ᱨᱮᱦᱚᱸ, ᱥᱮᱨᱢᱟ ᱞᱟᱸᱫᱩᱲ ᱧᱩᱨ ᱜᱚᱫᱚᱜ ᱨᱮᱦᱚᱸ, ᱛᱚᱯᱚᱞ ᱥᱟᱹᱜᱟᱹᱭ ᱵᱟᱞᱟᱝ ᱛᱚᱯᱟᱜᱟ᱾ ᱚᱠᱚᱭ ᱠᱟᱛᱷᱟ ᱛᱮ ᱥᱮᱱ ᱠᱟᱛᱮ ᱟᱢ ᱛᱚᱯᱚᱞ ᱥᱟᱹᱜᱟᱹᱭ ᱛᱚᱯᱟᱜ ᱥᱟᱱᱟᱭᱮᱫ ᱢᱮᱭᱟ? ᱥᱟᱱᱟᱢ ᱠᱚᱜᱮ ᱡᱚᱦᱟᱨ ᱜᱮ ᱛᱟᱵᱚᱱ, ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱴᱟᱭᱤᱢ ᱫᱚ ᱱᱟᱦᱟᱜ 9 ᱵᱟᱡᱮ ᱥᱟᱰᱮ ᱠᱟᱱᱟ ᱛᱟᱵᱚᱱ᱾ ᱟᱫᱚ ᱯᱨᱮᱠᱴᱤᱥ ᱵᱟᱲᱟ ᱠᱚᱫᱚ ᱠᱚᱢᱯᱞᱤᱴ ᱦᱩᱭᱱᱟ, ᱱᱤᱛᱚᱜ ᱟᱞᱮ ᱟᱹᱛᱩ ᱜᱚᱰᱟ ᱨᱮᱜᱮ ᱢᱤᱱᱟᱹᱧᱟ᱾ ᱟᱨ ᱮᱠᱞᱟ ᱜᱮ ᱛᱟᱵᱚᱱ ᱦᱟᱞᱠᱟ ᱯᱷᱟᱞᱠᱟ ᱛᱮᱦᱮᱧ ᱫᱚ ᱯᱨᱮᱠᱴᱤᱥ ᱵᱟᱲᱟ ᱦᱩᱭᱱᱟ ᱛᱟᱵᱚᱱ᱾ ᱠᱚᱲᱟ ᱠᱚᱦᱚᱸ ᱥᱮᱛᱟᱜ ᱵᱮᱲᱟ ᱢᱟ ᱚᱱᱠᱟ ᱵᱟᱠᱚ ᱦᱤᱡᱩᱜ ᱠᱟᱱᱟ, ᱟᱫᱚ ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱟᱫᱚ ᱥᱮᱛᱟᱜ ᱵᱮᱲᱟ ᱢᱟ ᱟᱞᱮ ᱟᱹᱛᱩ ᱨᱮᱢᱟ ᱚᱱᱠᱟ ᱠᱚᱲᱟ ᱵᱟᱠᱚ ᱦᱤᱡᱩᱜᱼᱟ, ᱟᱹᱭᱩᱵ ᱵᱮᱲᱟ ᱫᱚ ᱥᱚᱠᱛᱚ ᱠᱚ ᱦᱤᱡᱩᱜᱼᱟ᱾ ᱟᱫᱚ ᱮᱠᱞᱟ ᱵᱮᱲᱟ ᱪᱷᱩᱴᱟᱹᱣ ᱧᱚᱜ ᱦᱩᱭ ᱟᱠᱟᱱᱟ ᱪᱟᱥ ᱵᱟᱨᱟᱵᱟᱹᱨᱤ ᱛᱟᱵᱚᱱ, ᱟᱨ ᱟᱯᱱᱟᱨ ᱵᱚᱞ ᱮᱱᱮᱡ ᱠᱚᱲᱟ ᱵᱟᱢ ᱪᱷᱩᱴᱟᱹᱜ ᱛᱮᱦᱚᱸ ᱵᱟᱭ ᱜᱟᱱᱚᱜ ᱠᱟᱱᱟ, ᱵᱟᱠᱷᱟᱱ ᱵᱚᱞ ᱮᱱᱮᱡ ᱠᱚᱦᱚᱸ ᱵᱟᱭ ᱜᱟᱱᱚᱜᱼᱟ᱾ ᱟᱨ ᱵᱚᱞ ᱮᱱᱮᱡ ᱢᱟ ᱱᱤᱛᱚᱜ ᱫᱟᱲᱮ ᱵᱷᱳᱨ ᱢᱟ ᱛᱤᱱ ᱵᱷᱳᱨ ᱫᱟᱲᱮ ᱛᱟᱦᱮᱱᱟ ᱤᱱ ᱵᱷᱳᱨ ᱢᱟ ᱱᱟᱦᱟᱜ ᱮᱱᱮᱡ ᱦᱩᱭᱩᱜ ᱠᱟᱱ ᱜᱮᱭᱟ ᱵᱚᱞ ᱠᱚᱦᱚᱸ, ᱟᱨ ᱛᱤᱱ ᱵᱷᱳᱨ ᱫᱟᱲᱮ ᱠᱚ ᱱᱟᱦᱟᱜ ᱪᱟᱵᱟᱜᱼᱟ ᱩᱱ ᱡᱚᱠᱷᱚᱱ ᱫᱚ ᱵᱚᱞ ᱮᱱᱮᱡ ᱠᱚ ᱵᱟᱹᱜᱤ ᱦᱩᱭᱩᱜᱼᱟ, ᱮᱴᱟᱜ ᱫᱷᱟᱸᱫᱟ ᱠᱚ ᱱᱟᱦᱟᱜ ᱧᱮᱞ ᱦᱩᱭᱩᱜᱼᱟ ᱛᱟᱵᱚᱱ᱾ ᱟᱨ ᱫᱩᱱᱤᱭᱟᱹ ᱨᱮᱢᱟ ᱡᱟᱦᱟᱱᱟᱜ ᱵᱟᱝ ᱡᱟᱦᱟᱱᱟᱜ ᱢᱟ ᱪᱮᱠᱟ ᱦᱩᱭᱩᱜ ᱜᱮᱭᱟ, ᱵᱟᱠᱷᱟᱱ ᱵᱟᱭ ᱜᱟᱱᱚᱜ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱯᱟᱞᱮ ᱡᱷᱟᱲᱠᱷᱚᱸᱰ ᱫᱤᱥᱚᱢ ᱥᱮᱫ ᱱᱟᱦᱟᱜ ᱥᱮᱱ ᱦᱩᱭᱩᱜᱼᱟ ᱛᱟᱵᱚᱱ, ᱚᱲᱟᱜ ᱤᱧ ᱥᱮᱴᱮᱨ ᱞᱮᱱ ᱜᱮ ᱩᱛᱟᱹᱨ ᱱᱟᱦᱟᱜ ᱵᱟᱲᱟᱭᱚᱜᱼᱟ᱾ ᱟᱨ ᱵᱟᱹᱪᱩ ᱜᱤᱫᱽᱨᱟᱹ ᱪᱮᱫ ᱵᱤᱱ ᱪᱮᱠᱟᱭᱟ ᱮᱱᱛᱮ ᱨᱮ? ᱦᱮᱸ, ᱪᱮᱫ ᱦᱚᱸ ᱵᱟᱝ᱾ ᱦᱮᱸ? ᱟᱨ ᱯᱩᱨᱟᱹ ᱟᱞᱮ ᱵᱟᱲᱜᱮ ᱠᱚᱨᱮᱱ ᱪᱮᱬᱮ ᱠᱚᱢᱟ ᱡᱚᱛᱚ ᱵᱤᱱ ᱜᱚᱡ ᱪᱟᱵᱟ ᱠᱮᱫ ᱠᱚᱣᱟ᱾ ᱵᱟᱝ᱾ ᱟᱨ ᱦᱟᱹᱛᱤᱭᱟᱹᱨ ᱢᱟ ᱦᱟᱹᱛᱤᱭᱟᱹᱨ, ᱯᱩᱨᱟᱹ ᱮᱠ ᱱᱚᱢᱵᱚᱨ ᱵᱤᱱ ᱵᱮᱱᱟᱣ ᱠᱚᱣᱟ ᱪᱮ? ᱦᱳᱭ᱾ ᱟᱨ ᱯᱩᱨᱟᱹ ᱡᱚᱥ ᱛᱟᱞᱟᱢ ᱴᱩᱴᱤ ᱫᱟᱲᱮᱭᱟᱜ ᱠᱟᱱᱟ ᱪᱮ ᱵᱟᱝ? ᱦᱳᱭ᱾ ᱦᱮᱸ? ᱦᱳᱭ᱾ ᱮᱱᱛᱮ ᱨᱮ ᱵᱚᱛᱚᱞᱤᱧ ᱫᱚᱦᱚᱭᱟ, ᱴᱩᱴᱤ ᱵᱟᱡᱟᱢ ᱱᱤᱛᱚᱜ? ᱦᱳᱭ᱾ ᱥᱟᱹᱨᱤ ᱜᱮ? ᱦᱳᱭ᱾ ᱟᱨ ᱛᱤᱱᱟᱹᱜ ᱪᱮᱬᱮᱢ ᱜᱚᱡ ᱠᱮᱫ ᱠᱚᱣᱟ ᱟᱢ? ᱟᱹᱣᱨᱤᱧ ᱜᱚᱡ ᱠᱚᱣᱟ᱾ ᱟᱹᱣᱨᱤᱢ ᱜᱚᱡ ᱠᱚᱣᱟ ᱱᱤᱛᱚᱜ ᱫᱷᱟᱹᱵᱤᱡ? ᱛᱚᱵᱮ ᱫᱚ ᱵᱟᱢ ᱵᱟᱡᱟᱣᱟ᱾ ᱟᱨ ᱯᱩᱨᱟᱹ ᱪᱮᱬᱮ ᱠᱚᱢᱟᱢ ᱴᱩᱴᱤ ᱜᱚᱡ ᱪᱟᱵᱟ ᱠᱮᱫ ᱠᱚᱫᱚ ᱛᱟᱞᱟᱝ ᱟᱞᱮ ᱵᱟᱲᱜᱮ ᱥᱮᱫ ᱠᱚᱨᱮ᱾ ᱫᱤᱱ ᱜᱮ ᱯᱩᱨᱟᱹ ᱪᱮᱬᱮᱢ ᱜᱚᱡᱮᱫ ᱠᱚᱣᱟ᱾ ᱩᱱᱠᱩ ᱪᱮᱬᱮ ᱫᱚ ᱜᱚᱡ ᱠᱟᱛᱮᱫ ᱡᱚᱢᱮᱫ ᱠᱚᱣᱟᱢ ᱪᱮ ᱟᱹᱠᱷᱨᱤᱧᱮᱫ ᱠᱚᱣᱟᱢ ᱪᱮ ᱪᱤᱠᱟᱹᱭᱮᱫ ᱠᱚᱣᱟᱢ? ᱡᱚᱢ ᱜᱮ᱾ ᱡᱚᱢ ᱜᱮ? ᱦᱳᱭ᱾ ᱟᱨ ᱛᱮᱦᱮᱧ ᱛᱤᱱᱟᱹᱜ ᱮᱢ ᱴᱟᱨᱜᱮᱴ ᱟᱠᱟᱫ ᱠᱚᱣᱟ? ᱛᱤᱱᱟᱹᱜ ᱮᱢ ᱜᱚᱡ ᱠᱚᱣᱟ? ᱛᱮᱦᱮᱧ ᱫᱚ ᱯᱟᱸᱪᱴᱤ ᱜᱟᱱ᱾ ᱯᱟᱸᱪᱴᱤ ᱜᱟᱱ? ᱦᱳᱭ᱾ ᱡᱟᱹᱥᱛᱤ ᱟᱞᱚᱵᱤᱱ ᱜᱚᱡ ᱠᱚᱣᱟ ᱛᱮᱦᱮᱧ ᱠᱷᱚᱱᱟᱜ ᱪᱮᱬᱮ, ᱦᱳᱭ ᱪᱮ? ᱦᱳᱭ᱾ ᱟᱨ ᱚᱞᱚᱜ ᱫᱚ ᱵᱤᱱ ᱚᱞᱚᱜ ᱠᱟᱱᱟ ᱪᱮ ᱵᱟᱝ? ᱚᱞᱚᱜ ᱠᱟᱱ ᱜᱮᱭᱟᱞᱤᱧ᱾ ᱪᱮᱬᱮ ᱜᱚᱡ ᱵᱚᱫᱚᱞ ᱛᱮᱫᱚ ᱵᱚᱞ ᱠᱚ ᱮᱱᱮᱡ ᱵᱤᱱ, ᱚᱞᱚᱜ ᱵᱤᱱ, ᱦᱳᱭ ᱪᱮ? ᱦᱳᱭ᱾ ᱚᱱᱟ ᱫᱚ ᱵᱷᱚᱝᱠᱚᱲ ᱵᱩᱫᱽᱫᱷᱤ ᱠᱟᱱᱟ᱾ ᱟᱨ ᱜᱟᱯᱟ ᱠᱷᱚᱱᱟᱜ ᱯᱩᱨᱟᱹ ᱥᱠᱩᱞ ᱥᱮᱱᱚᱜ ᱵᱤᱱ᱾ ᱛᱮᱦᱮᱧ ᱢᱟ ᱥᱳᱢᱵᱟᱨ ᱠᱟᱱᱟ, ᱵᱟᱹᱵᱤᱱ ᱥᱮᱱ ᱞᱮᱱᱟ ᱥᱮᱛᱟᱜ ᱥᱠᱩᱞ ᱯᱟᱞᱮᱫ, ᱵᱟᱪᱮ? ᱞᱮᱴ ᱧᱚᱜ ᱮᱱᱟ᱾ ᱟᱢ ᱛᱤᱱᱟᱹᱜ ᱨᱮᱢ ᱚᱞᱚᱜ ᱠᱟᱱᱟ ᱛᱟᱞᱟᱝ ᱯᱟᱹᱴᱤ, ᱞᱟᱹᱭ ᱢᱮᱥᱮ? 6 ᱨᱮ᱾ 6 ᱨᱮ? ᱦᱮᱸ᱾ ᱟᱨ ᱟᱢ? 8 ᱠᱞᱟᱥ᱾ 8 ᱠᱞᱟᱥ᱾ ᱩᱢ ᱵᱟᱲᱟ ᱯᱷᱨᱮᱥ ᱵᱟᱲᱟ ᱠᱟᱛᱮ ᱛᱟᱵᱚᱱ ᱱᱤᱛᱚᱜ ᱩᱛᱟᱹᱨ ᱚᱲᱟᱜ ᱤᱧ ᱥᱮᱴᱮᱨᱚᱜ ᱠᱟᱱᱟ᱾ ᱱᱤᱛᱚᱜ ᱴᱟᱭᱤᱢ ᱥᱟᱰᱮ ᱠᱟᱱᱟ 11 ᱵᱟᱡᱮ᱾ ᱟᱨ ᱟᱹᱰᱤ ᱡᱟᱞᱟᱢ ᱵᱩᱡᱷᱟᱹᱣᱟ ᱛᱟᱵᱚᱱ ᱚᱲᱟᱜ ᱥᱮᱴᱮᱨ ᱠᱟᱛᱮᱫ ᱦᱚᱸ᱾ ᱚᱲᱟᱜ ᱨᱮ ᱚᱠᱚᱭ ᱦᱚᱸ ᱵᱟᱹᱪᱩᱜ ᱠᱚᱣᱟ ᱛᱟᱵᱚᱱ, ᱡᱚᱛᱚ ᱵᱟᱹᱫᱽ ᱠᱟᱹᱢᱤ ᱠᱚ ᱥᱮᱱ ᱟᱠᱟᱱᱟ᱾ ᱟᱨ ᱮᱱᱟᱝ ᱤᱧ ᱟᱭᱳ ᱛᱟᱦᱮᱸᱫ ᱤᱧ ᱢᱮᱛᱟᱫ ᱫᱮᱭᱟ, "ᱥᱟᱯᱷᱟ ᱵᱟᱲᱟ ᱦᱟᱛᱟᱲ ᱠᱟᱜ ᱢᱮ", ᱟᱫᱚ ᱚᱱᱟ ᱦᱤᱥᱟᱹᱵ ᱛᱮ ᱫᱚᱛᱚ ᱯᱮᱱᱴ ᱠᱚ ᱥᱟᱯᱷᱟ ᱵᱟᱲᱟ ᱦᱟᱛᱟᱲ ᱠᱟᱜ᱾ ᱞᱟᱹᱭ ᱫᱩᱧ ᱞᱟᱹᱭ ᱟᱠᱟᱫ ᱠᱚᱜᱮᱭᱟ ᱱᱟᱦᱟᱜ, ᱛᱮᱦᱮᱧ ᱫᱚ ᱡᱷᱟᱲᱠᱷᱚᱸᱰ ᱫᱤᱥᱚᱢ ᱥᱮᱱᱚᱜ ᱠᱟᱱᱟ᱾ ᱟᱫᱚ ᱵᱟᱹᱫᱽ ᱠᱟᱹᱢᱤ ᱦᱚᱸ ᱛᱟᱵᱚᱱ ᱥᱟᱹᱨᱫᱤ ᱟᱠᱟᱱᱟ ᱵᱷᱟᱹᱭ, ᱵᱟᱹᱫᱽ ᱠᱚᱦᱚᱸ ᱵᱟᱢ ᱠᱟᱹᱢᱤ ᱛᱮᱦᱚᱸ ᱵᱟᱭ ᱜᱟᱱᱚᱜ ᱠᱟᱱᱟ᱾ ᱟᱨ ᱫᱩᱠ ᱨᱮᱱᱟᱜ ᱠᱟᱛᱷᱟ, ᱱᱤᱡᱮ ᱛᱮᱜᱮ ᱱᱟᱦᱟᱜ ᱫᱟᱠᱟ ᱠᱚ ᱞᱩ ᱵᱟᱲᱟ ᱠᱟᱛᱮᱫ, ᱡᱚᱢ ᱦᱩᱭ ᱠᱟᱛᱮᱫ, ᱥᱟᱯᱲᱟᱣ ᱵᱟᱲᱟ ᱠᱟᱛᱮᱫ ᱩᱴᱷᱟᱹᱣ ᱦᱩᱭᱩᱜᱼᱟ ᱛᱟᱵᱚᱱ᱾ ᱵᱟᱹᱦᱩ ᱠᱚᱢᱟ ᱵᱟᱹᱧ ᱧᱟᱢ ᱫᱟᱲᱮᱭᱟᱠᱚ ᱠᱟᱱᱟ, ᱠᱩᱲᱤ ᱦᱚᱸ ᱵᱟᱠᱚ ᱠᱩᱥᱤᱭᱟᱹᱧ ᱠᱟᱱᱟ᱾ ᱟᱨ ᱵᱚᱞ ᱮᱱᱮᱡ ᱠᱚᱲᱟ ᱢᱟ ᱱᱮᱛᱟᱨ ᱠᱩᱲᱤ ᱦᱚᱸ ᱵᱟᱠᱚ ᱠᱩᱥᱤ ᱫᱷᱟᱨᱟ ᱜᱮᱭᱟ᱾ ᱟᱨ ᱦᱟᱲᱟᱢ ᱦᱚᱸ ᱦᱟᱲᱟᱢ ᱪᱟᱵᱟᱜ ᱠᱟᱹᱱᱟᱹᱧ, ᱟᱨ ᱨᱚᱦᱚᱲ ᱦᱟᱨᱛᱟ ᱠᱩᱫᱟᱹᱣ ᱛᱮᱜᱮ ᱫᱤᱱ ᱢᱟᱛᱤᱧ ᱠᱷᱟᱸᱰᱟᱜ ᱠᱟᱱᱟ, ᱚᱠᱟᱨᱮ ᱵᱟᱹᱦᱩ ᱵᱟᱹᱧ ᱟᱹᱜᱩ ᱫᱟᱲᱮᱭᱟᱠᱚ ᱠᱟᱱᱟ᱾ ᱟᱹᱰᱤ ᱫᱩᱠ ᱨᱮᱱᱟᱜ ᱠᱟᱛᱷᱟ ᱛᱟᱵᱚᱱ᱾ ᱟᱨ ᱱᱮᱛᱟᱨᱟᱜ ᱫᱩᱱᱤᱭᱟᱹ ᱨᱮ ᱛᱟᱵᱚᱱ ᱦᱟᱺᱰᱤ ᱯᱟᱹᱣᱨᱟᱹ ᱧᱩ ᱠᱚᱲᱟ ᱜᱮ ᱡᱮ ᱠᱩᱲᱤ ᱢᱟᱠᱚ ᱠᱩᱥᱤᱭᱟᱠᱚ ᱠᱟᱱ, ᱟᱯᱱᱟᱨ ᱞᱮᱠᱟᱱ ᱠᱚᱲᱟ ᱢᱟ ᱵᱟᱠᱚ ᱠᱩᱥᱤᱭᱟᱠᱚ ᱠᱟᱱᱟ᱾ ᱟᱹᱰᱤ ᱡᱟᱞᱟ᱾ ᱛᱤᱥ ᱩᱛᱟᱹᱨ ᱵᱟᱹᱦᱩᱧ ᱟᱹᱜᱩ ᱠᱚᱣᱟ, ᱤᱧ ᱦᱚᱸ ᱵᱟᱹᱧ ᱵᱟᱲᱟᱭᱟ ᱱᱟᱦᱟᱜ᱾ ᱟᱫᱚ ᱚᱱᱟ ᱫᱚ ᱱᱤᱭᱟᱹ ᱛᱮᱜᱮ ᱱᱟᱦᱟᱜ ᱟᱹᱜᱩ ᱠᱚ ᱠᱷᱟᱱ ᱢᱟ ᱱᱟᱦᱟᱜ ᱤᱧ ᱵᱟᱲᱟᱭ ᱦᱚᱪᱚ ᱯᱮ ᱜᱤᱭᱟᱹᱧ ᱛᱟᱵᱚᱱ᱾ ᱛᱚ ᱱᱤᱡᱮ ᱛᱮᱜᱮ ᱱᱤᱛᱚᱜ ᱫᱟᱠᱟ ᱞᱩ ᱦᱩᱭᱩᱜᱼᱟ, ᱟᱹᱰᱤ ᱫᱩᱠ ᱨᱮᱱᱟᱜ ᱠᱟᱛᱷᱟ᱾ ᱛᱮᱦᱮᱧᱟᱜ ᱟᱭᱴᱮᱢ ᱫᱚ ᱛᱟᱵᱚᱱ ᱱᱤᱡᱮ ᱛᱮᱜᱮ ᱞᱩ ᱦᱩᱭᱱᱟ, ᱱᱚᱜᱼᱚᱭ ᱱᱚᱝᱠᱟ᱾ ᱟᱨ ᱱᱚᱣᱟ ᱫᱚ ᱱᱟᱦᱟᱜ ᱞᱚᱞᱚ ᱢᱟᱹᱰᱤ ᱫᱟᱠᱟ ᱠᱟᱱᱟ ᱛᱟᱵᱚᱱ᱾ ᱱᱚᱣᱟ ᱫᱚ ᱢᱩᱱᱜᱟᱹ ᱟᱲᱟᱜ ᱟᱨ ᱠᱚᱸᱦᱰᱟ ᱟᱲᱟᱜ ᱩᱛᱩ ᱟᱨ ᱵᱩᱥᱩᱵ ᱩᱫ ᱢᱮᱥᱟ ᱟᱠᱟᱱᱟ ᱛᱟᱵᱚᱱ ᱟᱨ ᱨᱟᱹᱥᱩᱱ ᱠᱚᱴᱮᱡ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱟᱹᱞᱩ ᱟᱨ ᱪᱷᱳᱞᱟ᱾ ᱟᱫᱚ ᱟᱭᱴᱮᱢ ᱫᱚ ᱛᱟᱵᱚᱱ ᱛᱟᱡᱟ ᱜᱮᱭᱟ ᱛᱮᱦᱮᱧᱟᱜ ᱫᱚ᱾ A few moments later. Time ᱠᱚ ᱛᱟᱵᱚᱱ ᱴᱟᱴᱠᱟ ᱜᱮ ᱦᱩᱭ ᱜᱚᱫ ᱮᱱᱟ, ᱱᱤᱛᱚᱜ 1:30, ᱢᱟᱱᱮ 2 ᱵᱟᱡᱮ ᱥᱟᱰᱮ ᱪᱮᱛᱟᱱ ᱱᱟᱦᱟᱜ᱾ ᱟᱨ ᱯᱩᱨᱟᱹ ᱥᱟᱯᱲᱟᱣ ᱵᱟᱲᱟ ᱠᱟᱛᱮᱫ, ᱨᱮᱰᱤ ᱠᱟᱛᱮᱫ ᱚᱰᱚᱠ ᱦᱩᱭᱱᱟ ᱛᱟᱵᱚᱱ᱾ ᱟᱨ ᱤᱧ ᱟᱭᱳ ᱦᱚᱸ ᱵᱟᱰᱟᱭᱟ, ᱮᱱᱟᱧ ᱞᱟᱹᱭ ᱟᱠᱟᱫᱟ, ᱟᱫᱚ ᱦᱮᱡ ᱜᱚᱫ ᱮᱱᱟ ᱤᱧ ᱟᱭᱳ ᱵᱟᱹᱫᱽ ᱠᱷᱚᱱᱟᱜ ᱛᱟᱵᱚᱱ᱾ ᱵᱟᱹᱫᱽ ᱠᱟᱹᱢᱤ ᱵᱟᱭ ᱪᱟᱵᱟᱜ ᱠᱟᱱ ᱜᱮᱭᱟ ᱥᱮ ᱪᱮᱫ? ᱪᱟᱵᱟ ᱦᱩᱭᱱᱟ ᱵᱟ, ᱟᱨ ᱵᱟᱨᱥᱤᱧ ᱜᱟᱱ᱾ ᱟᱫᱚ ᱵᱟᱹᱦᱩ ᱠᱚᱢᱟ ᱵᱟᱹᱧ ᱟᱹᱜᱩ ᱫᱟᱲᱮᱭᱟᱠᱚ ᱠᱟᱱᱟ, ᱱᱚᱜᱼᱚ ᱱᱚᱝᱠᱟ ᱵᱩᱰᱷᱤ ᱡᱚᱱᱚᱢ ᱨᱮᱦᱚᱸ ᱮᱠᱞᱟ ᱜᱤᱧ ᱠᱟᱹᱢᱤ ᱦᱚᱪᱚᱭᱮᱫ ᱢᱮᱭᱟ᱾ ᱦᱳᱭ, ᱟᱹᱜᱩ ᱠᱚᱣᱟᱢ᱾ ᱦᱳᱭ, ᱵᱟᱹᱦᱩ ᱠᱚᱜᱮ ᱵᱟᱹᱧ ᱧᱟᱢ ᱫᱟᱲᱮᱭᱟᱠᱚ ᱠᱟᱱᱟ, ᱱᱚᱝᱠᱟ ᱛᱮᱜᱮᱧ ᱦᱟᱲᱟᱢ ᱪᱟᱵᱟᱜᱼᱟ ᱥᱮ ᱪᱮᱫ ᱞᱮᱠᱟ ᱭᱳ? ᱵᱟᱢ ᱦᱟᱲᱟᱢ ᱟᱠᱟᱱ ᱫᱚ, ᱵᱟᱝ ᱧᱟᱢ ᱠᱚᱣᱟ ᱱᱟᱦᱟᱜ ᱵᱚᱱ ᱱᱮᱥ ᱵᱷᱤᱛᱨᱤ ᱛᱮ ᱵᱟᱹᱦᱩ ᱫᱚ᱾ ᱟᱪᱪᱷᱟ᱾ ᱦᱳᱭ, ᱛᱚᱵᱮ ᱢᱟ ᱴᱟᱴᱟ ᱵᱟᱡᱟᱨ ᱥᱮᱫ ᱥᱮᱱ ᱦᱩᱭᱩᱜ ᱠᱟᱱᱟ, ᱡᱷᱟᱲᱠᱷᱚᱸᱰ ᱫᱤᱥᱚᱢ, ᱟᱨᱦᱚᱸ ᱱᱟᱜ ᱤᱧ ᱦᱤᱡᱩᱜ ᱠᱟᱱ ᱜᱮᱫᱚ᱾ ᱦᱳᱭ᱾ ᱢᱟ ᱛᱚᱵᱮ᱾ ᱦᱳᱭ, ᱢᱟ᱾ ᱥᱮᱱ ᱩᱛᱟᱹᱨᱚᱜ ᱠᱟᱹᱱᱟᱹᱧ ᱟᱨ ᱥᱮᱴᱮᱨ ᱠᱟᱛᱮ ᱱᱟᱜ ᱤᱧ ᱯᱷᱳᱱᱟ ᱱᱟᱦᱟᱜ, ᱛᱤᱨᱤᱧ ᱥᱮᱴᱮᱨᱚᱜ ᱠᱟᱱᱟ᱾ ᱦᱳᱭ, ᱢᱟ᱾ ᱟᱨ ᱱᱟᱯᱟᱭ ᱨᱮᱜᱮ ᱛᱟᱦᱮᱱ ᱯᱮ ᱱᱟᱦᱟᱜ᱾ ᱦᱳᱭ, ᱱᱟᱯᱟᱭ᱾ ᱦᱳᱭ᱾ ᱟᱨ ᱟᱢ ᱫᱚ ᱢᱟ, ᱦᱳᱭ᱾ ᱢᱟ ᱛᱚᱵᱮ ᱥᱤᱧ ᱠᱟᱜ ᱩᱛᱟᱹᱨ ᱠᱟᱜ ᱠᱟᱹᱱᱟᱹᱧ ᱪᱮ ᱥᱤᱧ ᱠᱟᱜ ᱠᱟᱱᱟᱢ? ᱦᱳᱭ, ᱥᱤᱧ ᱢᱮ᱾ ᱦᱳᱭ᱾ ᱟᱨ ᱱᱚᱜᱼᱚ ᱱᱚᱝᱠᱟ ᱛᱟᱵᱚᱱ ᱨᱟᱹᱯᱩᱫ ᱨᱟᱹᱯᱩᱫ ᱫᱩᱣᱟᱹᱨ ᱛᱟᱞᱮ᱾ ᱵᱟᱪᱮᱣ᱾ ᱦᱳᱭ᱾ ᱚᱱᱟ ᱦᱚᱸ᱾ ᱦᱳᱭ ᱛᱚ᱾ ᱴᱟᱠᱟ ᱯᱩᱭᱥᱟᱹ ᱦᱚᱸ ᱵᱟᱹᱪᱩᱜ ᱛᱟᱞᱮ, ᱵᱟᱞᱮ ᱵᱚᱛᱚᱨᱚᱜ ᱠᱟᱱᱟ᱾ ᱠᱩᱢᱵᱽᱲᱩ ᱜᱚᱫ ᱨᱮᱦᱚᱸ ᱠᱚ, ᱚᱛ ᱦᱟᱥᱟ ᱜᱮ ᱱᱟᱦᱟᱜ ᱢᱮᱱᱟᱜᱼᱟ, ᱚᱱᱟ ᱢᱤᱫ ᱯᱷᱟᱹᱭᱛᱟᱹᱜ ᱜᱟᱱ ᱠᱚ ᱠᱩᱢᱵᱽᱲᱩ ᱨᱮᱦᱚᱸ ᱪᱮᱫ ᱦᱚᱸ ᱵᱟᱝ᱾ ᱟᱨ ᱜᱟᱹᱰᱤ ᱢᱟ ᱛᱟᱵᱚᱱ ᱪᱷᱚᱠᱚ ᱨᱮᱜᱮ ᱡᱩᱛᱨᱟᱹᱧ ᱮᱢᱟ ᱠᱟᱜ, ᱵᱟᱠᱚ ᱡᱩᱛᱨᱟᱹᱣ ᱠᱟᱜ, ᱱᱤᱛᱚᱜ ᱛᱟᱲᱟᱢ ᱛᱮᱜᱮ ᱥᱮᱱ ᱦᱩᱭᱟᱹᱧᱟ᱾ ᱟᱞᱮ ᱠᱟᱫᱚᱬᱮ ᱪᱷᱚᱠᱚ ᱛᱟᱵᱚᱱ ᱥᱮᱴᱮᱨ ᱦᱩᱭᱱᱟ ᱱᱤᱛᱚᱜ ᱫᱚ, ᱟᱨ ᱜᱟᱹᱰᱤ ᱜᱮ ᱱᱟᱦᱟᱜ ᱱᱤᱛᱚᱜ ᱛᱤᱱᱨᱮ ᱦᱤᱡᱩᱜ ᱠᱟᱱᱟ᱾ ᱫᱟᱫᱟ, ᱞᱟᱹᱭ ᱧᱚᱜ ᱢᱮ, ᱜᱟᱹᱰᱤ ᱛᱤᱱᱨᱮ ᱦᱤᱡᱩᱜ ᱠᱟᱱᱟ? ᱜᱟᱹᱰᱤ ᱦᱤᱡᱩᱜᱼᱟ, ᱛᱤᱱᱟᱹᱜ ᱴᱟᱭᱤᱢ ᱦᱩᱭᱱᱟ? 2:30᱾ 3ᱴᱟ᱾ 3ᱴᱟ ᱨᱮ ᱢᱮᱱᱟᱜᱼᱟ? ᱟᱪᱪᱷᱟ᱾ ᱟᱨ ᱱᱩᱭ ᱫᱚ ᱱᱟᱦᱟᱜ ᱪᱤᱱᱦᱟᱹᱣ ᱧᱚᱜ ᱠᱟᱛᱮ ᱟᱞᱮ ᱠᱟᱫᱚᱬᱮ ᱪᱷᱚᱠᱚ ᱨᱤᱱᱤᱡ ᱦᱮᱰ ᱢᱤᱥᱛᱨᱤ᱾ ᱟᱨ ᱟᱹᱰᱤ ᱵᱮᱥ ᱜᱟᱹᱰᱤ ᱡᱩᱛᱨᱟᱹᱣ, ᱚᱱᱟ ᱢᱟᱨᱮ ᱜᱟᱹᱰᱤ ᱠᱚ ᱱᱟᱣᱟ ᱜᱚᱫ ᱠᱟᱜᱼᱟ, ᱪᱮ ᱫᱟᱫᱟ? ᱦᱳᱭ᱾ ᱟᱨ ᱟᱹᱰᱤ ᱦᱤᱨᱳ ᱢᱩᱸᱰᱨᱟᱹᱭᱮᱱ ᱫᱚ᱾ ᱚᱠᱚᱭ ᱠᱩᱲᱤ ᱠᱷᱟᱹᱛᱤᱨ ᱪᱚᱝ? ᱠᱩᱲᱤ ᱫᱚ ᱵᱟᱝ ᱫᱟᱫᱟ, ᱱᱚᱝᱠᱟ ᱜᱮ᱾ ᱟᱨ ᱱᱚᱝᱠᱟ ᱜᱮ ᱥᱴᱟᱭᱤᱞᱚᱜᱼᱟ ᱱᱮᱛᱟᱨᱟᱜ ᱡᱟᱢᱟᱱᱟ᱾ ᱦᱳᱭ᱾ ᱟᱪᱪᱷᱟ᱾ ᱟᱨ ᱤᱧᱟᱹᱜ ᱜᱟᱹᱰᱤ ᱫᱚ ᱫᱟᱫᱟ ᱡᱩᱛᱨᱟᱹᱣ ᱠᱮᱫ ᱟᱢ ᱪᱮ ᱵᱟᱝ ᱩᱠᱩᱨᱤᱡ? ᱦᱮᱸ? ᱟᱨ ᱠᱟᱹᱡ ᱫᱷᱟᱨᱟ ᱵᱟᱹᱠᱤ ᱢᱮᱱᱟᱜᱼᱟ᱾ ᱱᱟᱥᱮᱱᱟᱜ ᱵᱟᱹᱠᱤ ᱢᱮᱱᱟᱜᱼᱟ᱾ ᱵᱮᱥ ᱴᱷᱤᱠ ᱡᱩᱛᱨᱟᱹᱣ ᱠᱟᱜ ᱢᱮ᱾ ᱦᱳᱭ᱾ ᱡᱟᱦᱟᱸ ᱛᱤᱱᱟᱹᱜ ᱜᱮ ᱯᱩᱭᱥᱟᱹ ᱠᱷᱚᱨᱪᱚᱜ ᱢᱟ᱾ ᱟᱨ ᱱᱚᱜᱼᱚᱭ ᱛᱟᱵᱚᱱ ᱦᱟᱸᱜ ᱤᱧᱟᱹᱜ ᱜᱟᱹᱰᱤ, ᱨᱟᱹᱯᱩᱫ ᱨᱟᱹᱯᱩᱫ ᱜᱟᱹᱰᱤ ᱛᱟᱵᱚᱱ᱾ ᱟᱨ ᱱᱟᱣᱟᱱᱟᱜ ᱜᱟᱹᱰᱤ ᱢᱟ ᱵᱟᱹᱧ ᱠᱤᱨᱤᱧ ᱫᱟᱲᱮᱭᱟᱜ ᱠᱟᱱᱟ, ᱛᱤᱥ ᱪᱚᱧ ᱠᱤᱨᱤᱧ, ᱦᱟᱯᱮ ᱯᱩᱭᱥᱟᱹ ᱯᱚᱛᱚᱨ ᱠᱚ ᱫᱚᱦᱚ ᱛᱮᱜᱮ ᱵᱟᱭ ᱦᱩᱭᱩᱜ ᱠᱟᱱᱟ᱾ ᱵᱚᱥ ᱛᱟᱺᱜᱤ ᱛᱟᱺᱜᱤ ᱛᱮ ᱛᱟᱵᱚᱱ ᱱᱤᱛᱚᱜ ᱦᱚᱸ ᱵᱟᱭ ᱦᱮᱡ ᱟᱠᱟᱱᱟ᱾ ᱴᱟᱭᱤᱢ ᱫᱚ ᱦᱟᱸᱜ 3 ᱵᱟᱡᱮ ᱥᱟᱰᱮ ᱠᱟᱱᱟ᱾ ᱟᱫᱚ ᱟᱹᱰᱤ ᱫᱤᱱ ᱯᱚᱨᱮ ᱱᱩᱠᱩ ᱫᱟᱫᱟ ᱛᱟᱠᱚ ᱥᱟᱞᱟᱜ ᱧᱟᱯᱟᱢ ᱦᱩᱭᱩᱜ ᱠᱟᱱᱟ᱾ ᱟᱫᱚ ᱴᱟᱴᱠᱟ ᱱᱩᱭ ᱫᱟᱫᱟᱧ ᱧᱮᱞ ᱠᱮᱫᱮ ᱠᱷᱟᱱ ᱫᱚ ᱵᱟᱹᱧ ᱪᱤᱱᱦᱟᱹᱣ ᱜᱚᱫ ᱞᱮᱫᱮᱭᱟ᱾ ᱤᱧ ᱢᱮᱱᱟ ᱟᱯᱷᱨᱤᱠᱟ ᱱᱤᱜᱽᱨᱳ ᱠᱟᱱᱟᱭ ᱪᱤᱧ ᱢᱮᱱᱮᱫᱼᱟ᱾ ᱟᱨ ᱫᱟᱫᱟ, ᱟᱹᱰᱤ ᱥᱟᱹᱨᱫᱤ ᱥᱤᱛᱩᱝ ᱵᱮᱲᱟ ᱱᱮᱛᱮ ᱟᱞᱮ ᱪᱷᱚᱠᱚ ᱪᱮᱫ ᱞᱟᱹᱠᱛᱤ ᱠᱚ ᱢᱮᱱᱟᱜᱼᱟ? ᱞᱟᱹᱠᱛᱤ ᱫᱚ ᱱᱩᱭ ᱥᱟᱹᱯᱩᱱ ᱵᱚᱭᱦᱟ ᱜᱮ ᱱᱟᱦᱟᱜ ᱤᱫᱤ ᱞᱤᱧ ᱦᱮᱡ ᱟᱠᱟᱱᱟ, ᱟᱨ ᱱᱤᱛᱚᱜ ᱠᱟᱹᱢᱤ ᱢᱮᱱᱟᱜ ᱛᱚ ᱨᱟᱭᱨᱚᱝᱯᱩᱨ, ᱚᱸᱰᱮ ᱞᱮ ᱪᱟᱞᱟᱣ ᱧᱚᱜᱚᱜᱼᱟ ᱠᱟᱹᱴᱤᱡ᱾ ᱟᱪᱪᱷᱟ, ᱟᱨ ᱚᱲᱟᱜ ᱠᱚᱨᱮ ᱫᱩᱠ ᱥᱩᱠ ᱠᱚ ᱱᱟᱯᱟᱭ ᱵᱟᱲᱟ ᱜᱮᱭᱟ ᱛᱚ? ᱚᱲᱟᱜ ᱠᱚᱨᱮ ᱫᱩᱠ ᱥᱩᱠ ᱠᱚ ᱡᱚᱛᱚᱣᱟᱜ ᱜᱮ ᱱᱟᱯᱟᱭ ᱵᱟᱲᱟ ᱜᱮᱭᱟ᱾ ᱟᱨ ᱱᱮᱛᱟᱨ ᱢᱟ ᱫᱟᱫᱟᱢ ᱦᱤᱲᱤᱧ ᱠᱤᱫᱤᱧ ᱫᱚ, ᱯᱷᱳᱱ ᱦᱚᱸ ᱵᱟᱢ ᱯᱷᱳᱱ ᱵᱟᱲᱟᱭᱮᱫ᱾ ᱫᱟᱫᱟ, ᱪᱮᱠᱟ ᱵᱟᱝᱟ, ᱨᱚᱯᱚᱲ ᱨᱮᱱᱟᱜ ᱴᱟᱭᱤᱢ ᱜᱮ ᱵᱟᱭ, ᱫᱟᱫᱟ, ᱫᱩᱞᱟᱹᱲ ᱥᱟᱹᱜᱟᱹᱭ ᱯᱟᱞᱮ ᱠᱚᱢ ᱤᱫᱤᱜ ᱠᱟᱱᱟ, ᱚᱱᱟ ᱪᱮᱠᱟ ᱜᱮ ᱯᱷᱳᱱ ᱜᱮ ᱵᱟᱢ ᱨᱤᱥᱤᱵᱷᱮᱜᱼᱟ ᱟᱫᱚ᱾ ᱚᱠᱟ ᱫᱟᱫᱟ, ᱯᱷᱳᱱ ᱜᱮ ᱵᱟᱢ ᱯᱷᱳᱱᱟ ᱮᱱᱛᱮ, ᱱᱮᱛᱟᱨ ᱢᱟᱢ ᱦᱤᱲᱤᱧ ᱠᱤᱫᱤᱧᱟ ᱮᱱᱛᱮ, ᱟᱨ ᱪᱮᱫ ᱤᱧ ᱢᱮᱛᱟᱢᱟ? ᱩᱱ ᱡᱚᱠᱷᱟᱜ ᱵᱷᱤᱰᱤᱭᱳ ᱨᱮᱞᱟᱝ ᱢᱮᱱ ᱞᱮᱜᱼᱟ, ᱛᱚᱯᱚᱞ ᱥᱟᱹᱜᱟᱹᱭ ᱵᱟᱞᱟᱝ ᱛᱚᱯᱟᱜᱟ, ᱢᱟᱱᱮ ᱫᱷᱟᱹᱨᱛᱤ ᱧᱩᱛᱟᱹᱛ ᱜᱚᱫᱚᱜ ᱪᱮ ᱥᱮᱨᱢᱟ ᱞᱟᱸᱫᱩᱲ ᱧᱩᱨ ᱜᱚᱫᱚᱜ ᱨᱮᱦᱚᱸ ᱵᱟᱞᱟᱝ ᱛᱚᱯᱟᱜᱟ᱾ ᱱᱚᱜᱼᱚᱭ ᱱᱚᱝᱠᱟ ᱚᱱᱟ ᱠᱟᱛᱷᱟ ᱜᱮ ᱫᱟᱫᱟᱧ ᱢᱮᱱᱮᱫ, ᱫᱷᱟᱹᱨᱛᱤ ᱛᱚᱯᱟᱜ ᱜᱚᱫᱚᱜ ᱨᱮᱦᱚᱸ, ᱥᱮᱨᱢᱟ ᱞᱟᱸᱫᱩᱲ ᱧᱩᱨ ᱜᱚᱫᱚᱜ ᱨᱮᱦᱚᱸ, ᱛᱚᱯᱚᱞ ᱥᱟᱹᱜᱟᱹᱭ ᱵᱟᱞᱟᱝ ᱛᱚᱯᱟᱜᱟ᱾ ᱚᱠᱚᱭ ᱠᱟᱛᱷᱟ ᱛᱮ ᱥᱮᱱ ᱠᱟᱛᱮ ᱟᱢ ᱛᱚᱯᱚᱞ ᱥᱟᱹᱜᱟᱹᱭ ᱛᱚᱯᱟᱜ ᱥᱟᱱᱟᱭᱮᱫ ᱢᱮᱭᱟ ᱯᱟᱞᱮ? ᱤᱧ ᱫᱚ ᱵᱟᱹᱧ ᱛᱚᱯᱟᱜ ᱜᱮᱭᱟ ᱫᱟᱫᱟ᱾ ᱫᱟᱫᱟ, ᱟᱢ ᱜᱮ ᱛᱚᱯᱟᱜ ᱥᱟᱱᱟᱭᱮᱫ ᱢᱮᱭᱟ ᱯᱟᱞᱮ? ᱯᱷᱳᱱ ᱦᱚᱸ ᱵᱟᱢ ᱨᱤᱥᱤᱵᱷᱮᱫ ᱫᱚ᱾ ᱟᱨ ᱯᱚᱜᱽᱵᱟ ᱫᱚ ᱪᱮᱫ ᱞᱮᱠᱟ, ᱱᱟᱯᱟᱭ ᱜᱮᱭᱟ ᱛᱚ ᱠᱷᱚᱵᱚᱨ ᱠᱚ? ᱦᱚᱸ, ᱯᱩᱨᱟᱹ ᱱᱟᱯᱟᱭ ᱜᱮᱭᱟ᱾ ᱚ ᱦᱚᱸ᱾ ᱟᱨ ᱟᱹᱰᱤ ᱥᱟᱺᱜᱤᱧ ᱵᱤᱱ ᱪᱟᱞᱟᱜ ᱠᱟᱱᱟ, ᱟᱞᱮ ᱠᱚ ᱥᱟᱦᱟᱥ ᱵᱟᱹᱜᱤ ᱠᱟᱛᱮ᱾ ᱦᱳᱭ, ᱚᱱᱟᱜᱮ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ᱾ ᱪᱤᱠᱟᱹᱭᱟᱢ, ᱢᱤᱫ ᱵᱤᱛᱟᱹ ᱞᱟᱡ ᱠᱷᱟᱹᱛᱤᱨ ᱵᱟᱨᱦᱮ ᱵᱟᱨᱦᱮ ᱥᱮᱱ ᱦᱩᱭᱩᱜ ᱜᱮᱭᱟ᱾ ᱦᱳᱭ, ᱚᱱᱟ ᱢᱟ ᱞᱟᱹᱠᱛᱤ ᱠᱟᱱ ᱜᱮᱭᱟ᱾ ᱟᱫᱚ ᱥᱮᱱ ᱦᱩᱭᱩᱜ ᱠᱟᱱᱟ, ᱟᱫᱚ ᱱᱚᱝᱠᱟ ᱜᱮ ᱟᱵᱚ ᱢᱟ ᱮᱱᱮᱡ ᱦᱚᱲ ᱠᱟᱱᱟ ᱵᱚ, ᱮᱱᱮᱡ ᱥᱮᱨᱮᱧ ᱦᱚᱲ ᱠᱟᱱᱟ ᱵᱚ᱾ ᱦᱳᱭ, ᱦᱳᱭ, ᱦᱳᱭ᱾ ᱦᱳᱭ᱾ ᱵᱟᱹᱲᱤᱭᱟᱹ ᱛᱮ ᱛᱟᱵᱚᱱ ᱥᱮᱴᱮᱨ ᱦᱩᱭᱱᱟ᱾ ᱱᱤᱛᱚᱜ ᱫᱚ ᱱᱟᱦᱟᱜ ᱟᱛᱟ ᱨᱮ ᱢᱤᱱᱟᱹᱧᱟ, ᱴᱟᱭᱤᱢ ᱫᱚ ᱱᱟᱦᱟᱜ 6:25 ᱦᱩᱭᱩᱜ ᱠᱟᱱᱟ ᱛᱟᱵᱚᱱ᱾ ᱟᱨ ᱡᱚᱛᱚ ᱫᱤᱱ ᱠᱷᱚᱱᱟᱜ ᱛᱮᱦᱮᱧ ᱫᱚ ᱟᱹᱰᱤ ᱠᱚᱥᱴᱚ ᱛᱤᱧ ᱦᱮᱡ ᱮᱱᱟ ᱛᱟᱵᱚᱱ᱾ ᱛᱮᱦᱮᱧ ᱢᱟᱱᱮ ᱜᱟᱹᱰᱤ ᱨᱮ ᱚᱱᱠᱟ ᱵᱷᱤᱲ ᱟᱨ ᱚᱱᱠᱟ ᱩᱫᱽᱜᱟᱹᱨ ᱠᱟᱱᱟ ᱪᱮ, ᱢᱟᱱᱮ ᱩᱫᱽᱜᱟᱹᱨ ᱛᱤᱧ ᱡᱷᱟᱜ ᱡᱷᱟᱜ ᱪᱟᱵᱟᱭᱮᱱᱟ ᱛᱟᱵᱚᱱ᱾ ᱟᱫᱚ ᱫᱟᱫᱟ ᱦᱚᱲᱤᱧ ᱯᱷᱳᱱ ᱟᱠᱟᱫᱟ, ᱦᱟᱯᱮ ᱛᱤᱱᱨᱮ ᱦᱤᱡᱩᱜ ᱠᱟᱱᱟ, ᱩᱱᱤ ᱦᱮᱡ ᱠᱟᱛᱮ ᱱᱟᱦᱟᱜ ᱨᱩᱢ ᱥᱮᱱ ᱦᱩᱭᱩᱜᱼᱟ ᱛᱟᱵᱚᱱ ᱱᱤᱛᱚᱜ᱾ ᱢᱮᱱ ᱢᱮᱱ ᱛᱮᱜᱮ ᱛᱟᱵᱚᱱ ᱫᱟᱫᱟ ᱦᱚᱲ ᱦᱚᱸᱭ ᱥᱮᱴᱮᱨᱱᱟ ᱟᱨ ᱠᱤᱝ ᱯᱷᱤᱥᱟᱨ ᱫᱟᱫᱟ ᱦᱚᱲ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱛᱟᱹᱦᱩᱸ ᱜᱤᱫᱽᱨᱟᱹ ᱠᱚᱲᱟ ᱞᱮᱠᱟ ᱜᱮ ᱧᱮᱞᱮ ᱠᱟᱱᱟ᱾ ᱫᱟᱫᱟ ᱥᱟᱹᱨᱤ ᱜᱮ ᱟᱹᱰᱤ ᱠᱚᱲᱟ ᱜᱮ ᱧᱮᱞᱮᱫ ᱢᱮᱭᱟ᱾ ᱟᱞᱮ ᱥᱟᱞᱟᱜ ᱜᱮ ᱵᱚᱞ ᱫᱚ ᱮᱱᱮᱡ ᱢᱮ, ᱟᱞᱚᱢ ᱢᱮᱱᱮᱡᱟᱨ ᱦᱟᱛᱟᱲᱚᱜᱼᱟ ᱱᱤᱛᱚᱜ ᱨᱮᱫᱚ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱱᱤᱛᱚᱜ ᱫᱚ ᱱᱟᱦᱟᱜ ᱥᱮᱴᱮᱨ ᱦᱩᱭᱱᱟ ᱠᱤᱝ ᱯᱷᱤᱥᱚᱨ ᱴᱤᱢ ᱨᱮᱱᱟᱜ ᱰᱮᱨᱟ ᱴᱷᱮᱱ ᱱᱟᱦᱟᱜ ᱥᱮᱴᱮᱨ ᱦᱩᱭᱱᱟ᱾ ᱟᱨ ᱱᱚᱣᱟ ᱫᱷᱟᱣ ᱜᱮ ᱱᱟᱦᱟᱜ ᱱᱚᱰᱮ ᱫᱚ ᱦᱟᱛᱟ ᱥᱩᱨ ᱨᱮ ᱫᱟᱫᱟ ᱦᱚᱲ ᱨᱩᱢᱮ ᱦᱟᱛᱟᱣ ᱠᱟᱜᱼᱟ᱾ ᱟᱫᱚ ᱱᱚᱰᱮ ᱜᱮ ᱱᱟᱦᱟᱜ ᱱᱤᱛᱚᱜ ᱫᱚ, ᱪᱮᱫᱟᱜ ᱥᱮ ᱚᱣᱟᱱ ᱰᱮ ᱴᱩᱨᱱᱟᱢᱮᱱᱴ ᱠᱚ ᱦᱟᱱᱛᱮ ᱱᱟᱛᱮ ᱥᱮᱱ ᱦᱩᱭᱩᱜ ᱠᱟᱱᱟ ᱪᱮ, ᱮᱱᱠᱷᱟᱱ ᱚᱱᱟ ᱦᱤᱥᱟᱹᱵ ᱛᱮ ᱧᱤᱫᱟᱹ ᱧᱩᱛᱟᱹᱜ ᱠᱟᱱᱟ, ᱚᱱᱟ ᱦᱤᱥᱟᱹᱵ ᱛᱮ ᱯᱤᱞᱟ ᱠᱚᱦᱚᱸ ᱢᱟᱱᱮ ᱴᱷᱤᱠ ᱴᱟᱭᱤᱢ ᱨᱮᱦᱚᱸ ᱵᱟᱞᱮ ᱥᱮᱴᱮᱨ ᱫᱟᱲᱮᱭᱟᱜ ᱠᱟᱱᱟ᱾ ᱟᱫᱚ ᱫᱟᱫᱟ ᱦᱚᱲᱮ ᱢᱮᱱ ᱠᱮᱜᱼᱟ, ᱨᱩᱢᱤᱧ ᱦᱟᱛᱟᱣᱟ ᱦᱟᱛᱟ ᱥᱩᱨ ᱨᱮ᱾ ᱟᱫᱚ ᱚᱱᱟ ᱦᱤᱥᱟᱹᱵ ᱛᱮ ᱱᱟᱦᱟᱜ ᱱᱚᱰᱮ ᱨᱩᱢᱮ ᱦᱟᱛᱟᱣ ᱠᱟᱜ, ᱟᱫᱚ ᱱᱚᱰᱮ ᱜᱮ ᱱᱟᱦᱟᱜ ᱦᱮᱡ ᱵᱟᱥᱟ ᱟᱠᱟᱱᱟᱞᱮ ᱟᱨ ᱜᱮᱢ ᱦᱚᱸ ᱱᱟᱦᱟᱜ ᱢᱮᱱᱟᱜᱼᱟ ᱜᱟᱯᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱦᱚᱸ ᱦᱮᱡ ᱮᱱᱟᱹᱧ ᱟᱨ ᱵᱟᱫ ᱵᱟᱹᱠᱤ ᱠᱚᱲᱟ ᱠᱚ ᱱᱟᱦᱟᱜ ᱠᱚ ᱦᱤᱡᱩᱜᱼᱟ ᱱᱟᱦᱟᱜ ᱜᱟᱯᱟ ᱢᱮᱭᱟᱝ᱾ ᱟᱫᱚ ᱩᱱᱠᱩ ᱫᱚ ᱱᱟᱦᱟᱜ ᱚᱲᱟᱜ ᱠᱷᱚᱱᱟᱜ ᱜᱮ ᱱᱟᱦᱟᱜ ᱜᱟᱯᱟ ᱢᱮᱪ ᱫᱚ ᱱᱟᱦᱟᱜ ᱠᱚ ᱮᱴᱮᱱᱰᱟ᱾ ᱟᱫᱚ ᱧᱤᱫᱟᱹ ᱧᱩᱛᱟᱹ ᱚᱥᱩᱵᱤᱫᱷᱟ ᱠᱷᱟᱹᱛᱤᱨ ᱛᱮ ᱱᱚᱰᱮ ᱨᱩᱢ ᱠᱚ ᱦᱟᱛᱟᱣ ᱮᱱᱟ, ᱟᱹᱰᱤ ᱛᱟᱡᱟ ᱨᱩᱢ ᱠᱟᱱᱟ ᱛᱟᱵᱚᱱ᱾ ᱟᱨ ᱫᱟᱫᱟ, ᱞᱟᱹᱭ ᱧᱚᱜ ᱢᱮ, ᱟᱹᱰᱤ ᱫᱤᱱ ᱯᱚᱨᱮ ᱴᱤᱢ ᱦᱚᱸ ᱵᱟᱵᱚ ᱟᱬᱜᱚ ᱟᱠᱟᱫᱼᱟ᱾ ᱦᱳᱭ᱾ ᱜᱟᱯᱟ ᱩᱛᱟᱹᱨ ᱱᱟᱦᱟᱜ ᱵᱚ ᱟᱬᱜᱚᱭᱟ ᱯᱟᱞᱮᱫ᱾ ᱡᱮᱛᱮ ᱠᱚᱜᱮ ᱡᱚᱦᱟᱨ᱾ ᱱᱚᱜᱼᱚᱭ ᱯᱮ ᱧᱮᱞᱮᱫ ᱜᱮᱭᱟ ᱱᱟᱜ, ᱦᱮᱸ, ᱨᱩᱢ ᱞᱮ ᱦᱟᱛᱟᱣ ᱟᱠᱟᱫ ᱯᱩᱨᱟᱹ ᱠᱤᱝ ᱯᱷᱤᱥᱟᱨ ᱞᱟᱹᱜᱤᱫ ᱛᱮᱜᱮ᱾ ᱟᱨ ᱟᱹᱰᱤ ᱫᱤᱱ ᱠᱷᱚᱱᱟᱜ ᱜᱮ ᱟᱞᱮᱭᱟᱜ ᱴᱤᱢ ᱛᱟᱞᱮ ᱵᱟᱭ ᱥᱟᱠᱥᱮᱥᱚᱜ ᱠᱟᱱᱟ, ᱦᱟᱱᱛᱮ ᱱᱟᱛᱮ ᱠᱚᱲᱟ ᱠᱚᱜᱮ ᱵᱟᱠᱚ ᱜᱟᱯᱟᱱ ᱠᱟᱱᱟ᱾ ᱠᱚᱲᱟ ᱠᱚᱦᱚᱸ ᱵᱟᱠᱚ ᱜᱟᱯᱟᱱ ᱠᱟᱱᱟ᱾ ᱦᱳᱭ ᱛᱚ᱾ ᱚᱱᱟ ᱠᱷᱟᱹᱛᱤᱨ ᱛᱮ ᱱᱟᱜ ᱱᱚᱰᱮ ᱨᱩᱢ ᱞᱮ ᱦᱟᱛᱟᱣ ᱟᱠᱟᱫ ᱛᱮᱜᱮ ᱞᱮ ᱡᱮᱛᱮ ᱱᱟᱜ ᱜᱟᱯᱟ ᱱᱟᱜ ᱴᱤᱢ ᱞᱮ ᱟᱬᱜᱚᱭᱮᱜᱼᱟ᱾ ᱦᱳᱭ ᱛᱚ᱾ ᱡᱮᱛᱮ ᱱᱟᱜ ᱠᱚᱲᱟ ᱠᱚᱠᱚ ᱦᱤᱡᱩᱜ ᱞᱟᱹᱜᱤᱫ ᱱᱟᱜ, ᱱᱤᱛᱚᱜ ᱟᱹᱣᱨᱤ ᱠᱚ ᱥᱮᱴᱮᱨᱚᱜᱼᱟ᱾ ᱦᱳᱭ, ᱦᱳᱭ᱾ ᱦᱮᱸ, ᱟᱫᱚ ᱚᱱᱟ ᱜᱮ ᱱᱟᱜ ᱞᱮ ᱧᱮᱞ ᱯᱮ ᱜᱟᱯᱟ ᱪᱮᱫ ᱞᱮᱠᱟ ᱞᱮ ᱠᱷᱮᱞ ᱠᱟᱱᱟ᱾ ᱦᱳᱭ᱾ ᱦᱮᱸ᱾ ᱠᱷᱮᱞ ᱦᱮᱨᱟᱣ ᱫᱟᱲᱮ ᱢᱟ ᱢᱮᱱᱟᱜ ᱜᱮᱭᱟ, ᱟᱫᱚ ᱠᱷᱮᱞ ᱠᱟᱛᱷᱟ ᱵᱟᱭ ᱞᱟᱹᱭ ᱜᱚᱫ ᱫᱟᱲᱮᱭᱟᱜ ᱠᱟᱱᱟ ᱪᱮᱫ ᱦᱮᱨᱟᱜ ᱠᱟᱱᱟᱞᱮ᱾ ᱟᱫᱚ ᱜᱟᱯᱟ ᱩᱛᱟᱹᱨ ᱜᱮ ᱱᱟᱦᱟᱜ ᱞᱮ ᱟᱬᱜᱚᱭᱟ ᱱᱟᱦᱟᱜ ᱯᱟᱞᱮᱫ ᱱᱟᱦᱟᱜ ᱠᱤᱝ ᱯᱷᱤᱥᱟᱨ ᱴᱤᱢ ᱫᱚ, ᱟᱫᱚ ᱵᱟᱞᱮ ᱟᱬᱜᱚ ᱟᱠᱟᱫ ᱱᱟᱣᱟ ᱡᱟᱹᱨᱥᱤ ᱛᱮ᱾ ᱟᱫᱚ ᱪᱮᱫ ᱪᱤᱠᱟᱹᱜ ᱠᱟᱱᱟ ᱜᱟᱯᱟ ᱦᱟᱸᱜ ᱢᱮᱪ ᱛᱟᱞᱮ᱾ ᱟᱨ ᱱᱚᱜᱼᱚ ᱱᱚᱝᱠᱟ ᱠᱚᱲᱟ ᱠᱚᱫᱚ ᱱᱟᱦᱟᱜ ᱱᱤᱛᱚᱜ ᱫᱚ ᱚᱠᱚᱭ ᱦᱚᱸ ᱵᱟᱹᱪᱩᱜ ᱠᱚᱣᱟ, ᱧᱤᱫᱟᱹ ᱧᱩᱛᱟᱹ ᱚᱥᱩᱵᱤᱫᱷᱟᱜ ᱠᱷᱟᱹᱛᱤᱨ ᱛᱮ ᱱᱟᱦᱟᱜ ᱱᱚᱰᱮ ᱨᱩᱢ ᱦᱟᱛᱟᱣᱮᱱᱟ᱾ ᱦᱟᱱᱛᱮ ᱨᱮ ᱢᱮᱱᱟᱜᱼᱟ ᱢᱚᱜᱽᱞᱟ ᱫᱟ, ᱠᱚᱨ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱰᱮ ᱟᱹᱞᱤᱧ ᱵᱟᱨ ᱦᱚᱲ ᱜᱮ ᱱᱟᱦᱟᱜ ᱢᱮᱱᱟᱜ ᱞᱤᱧᱟ, ᱫᱟᱫᱟ ᱦᱚᱸ ᱱᱟᱦᱟᱜ ᱩᱴᱷᱟᱹᱣ ᱱᱤᱛᱚᱜ ᱫᱚ ᱪᱟᱭᱵᱟᱥᱟ, ᱟᱹᱞᱤᱧ ᱱᱟᱦᱟᱜ ᱞᱤᱧ ᱵᱟᱥᱟᱜᱼᱟ ᱢᱚᱜᱽᱞᱟ ᱥᱟᱞᱟᱜ᱾ ᱟᱫᱚ ᱚᱱᱮ ᱚᱱᱠᱟ ᱱᱟᱦᱟᱜ ᱛᱟᱵᱚᱱ ᱱᱤᱛᱚᱜ ᱫᱚ ᱥᱮᱴᱮᱨ ᱦᱩᱭᱱᱟ ᱟᱨ ᱢᱮᱪ ᱠᱚ ᱱᱟᱦᱟᱜ ᱱᱤᱛᱚᱜ ᱴᱤᱢ ᱠᱚ ᱱᱟᱦᱟᱜ ᱢᱮᱱᱟᱜᱼᱟ ᱟᱹᱰᱤ ᱟᱹᱣᱲᱤ ᱜᱮ ᱱᱟᱦᱟᱜ ᱢᱮᱪ᱾ ᱟᱫᱚ ᱱᱤᱦᱟᱹᱛᱤ ᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱱᱟᱦᱟᱜ ᱱᱤᱦᱟᱹᱛᱤᱧ ᱵᱟᱲᱟᱭ ᱦᱚᱪᱚ ᱯᱮ ᱜᱮᱭᱟ᱾ ᱴᱷᱤᱠ ᱜᱮᱭᱟ ᱛᱟᱵᱚᱱ ᱛᱚᱵᱮ, ᱟᱹᱛᱩ ᱫᱤᱥᱚᱢ ᱠᱷᱚᱱᱟᱜ ᱱᱚᱜᱼᱚ ᱱᱚᱝᱠᱟ ᱦᱟᱛᱟ ᱵᱟᱡᱟᱨ ᱱᱟᱦᱟᱜ ᱛᱮᱦᱮᱧ ᱫᱚ ᱵᱟᱥᱟ ᱦᱩᱭᱩᱜ ᱠᱟᱱᱟ ᱠᱤᱝᱯᱷᱤᱥᱟᱨ ᱰᱮᱨᱟ ᱨᱮ ᱱᱟᱦᱟᱜ ᱛᱟᱵᱚᱱ᱾ ᱟᱨ ᱜᱟᱯᱟ ᱱᱟᱦᱟᱜ ᱠᱤᱝᱯᱷᱤᱥᱟᱨ ᱴᱤᱢ ᱦᱚᱸ ᱞᱮᱫᱟ ᱯᱷᱩᱴᱵᱚᱞ ᱴᱩᱨᱱᱟᱢᱮᱱᱴ ᱱᱟᱦᱟᱜ ᱥᱮᱱ ᱦᱩᱭᱩᱜ ᱠᱟᱱᱟ᱾ ᱟᱫᱚ ᱮᱠᱪᱩᱭᱮᱞᱤ ᱤᱧ ᱫᱚ ᱥᱮᱱᱚᱜᱼᱟ ᱪᱤᱧ ᱵᱟᱝ, ᱪᱮᱫᱟᱜ ᱥᱮ ᱰᱤᱥᱴᱨᱤᱠᱴ ᱴᱤᱢ ᱦᱚᱸ ᱱᱤᱛᱚᱜ ᱥᱮᱴᱮᱨ ᱟᱠᱟᱱᱟ ᱟᱨ ᱜᱟᱯᱟ ᱨᱤᱯᱳᱨᱴᱤᱝ ᱢᱮᱱᱟᱜᱼᱟ ᱡᱮ ᱟᱨ ᱥᱴᱮᱰᱤᱭᱟᱢ ᱪᱮ ᱚᱠᱟ ᱱᱟᱦᱟᱜ᱾ ᱟᱫᱚ ᱜᱟᱯᱟ ᱚᱸᱰᱮ ᱯᱨᱮᱠᱴᱤᱥ ᱢᱮᱪ ᱠᱚ ᱦᱩᱭᱩᱜᱼᱟ ᱱᱟᱦᱟᱜ ᱯᱟᱞᱮᱱ᱾ ᱟᱫᱚ ᱤᱱᱟᱹ ᱯᱚᱨᱮ ᱱᱟᱦᱟᱜ ᱤᱧ ᱞᱮᱫᱟᱧ ᱥᱮᱱ ᱫᱟᱲᱮᱭᱟᱜ ᱠᱟᱱᱟ ᱪᱮ ᱱᱟᱦᱟᱜ ᱵᱟᱝᱟ, ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱱᱟᱦᱟᱜ ᱤᱧ ᱞᱟᱹᱭ ᱟᱯᱮᱭᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱞᱚᱜ ᱵᱷᱤᱰᱤᱭᱳ ᱱᱟᱦᱟᱜ ᱵᱚᱱ ᱧᱟᱯᱟᱢ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾